ᱦᱮᱞᱳ, ᱡᱚᱦᱟᱨ ᱥᱟᱱᱟᱢ ᱠᱚ, ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱮᱡ ᱟᱠᱟᱱᱟ ᱱᱟᱜ ᱞᱮ ᱟᱞᱮ ᱩᱛᱩ᱾ ᱟᱨ ᱪᱚᱞᱚ ᱛᱮᱦᱮᱧᱟᱜ ᱵᱞᱚᱜ ᱠᱚ ᱥᱴᱟᱨᱴ ᱮᱜᱼᱟ ᱞᱤᱧ ᱦᱟᱸᱜ᱾ ᱟᱨ ᱪᱚᱞᱚ ᱢᱟᱲᱟᱝ ᱥᱮᱫ ᱧᱮᱞ ᱯᱮ ᱱᱟᱜ ᱛᱟᱵᱚᱱ, ᱟᱨ ᱪᱮᱫ ᱠᱚ ᱱᱟᱜ ᱪᱮᱠᱟᱭᱮᱜᱼᱟ ᱞᱮ ᱛᱮᱦᱮᱧ, ᱛᱚ ᱚᱱᱟ ᱠᱚᱜᱮ ᱱᱟᱜ ᱫᱮᱠᱷᱟᱣ ᱟᱯᱮ ᱠᱟᱹᱱᱟᱹᱧ᱾ ᱟᱨ ᱱᱚᱣᱟ ᱫᱚ ᱱᱟᱜ ᱦᱟᱛᱚᱢ ᱛᱟᱠᱚ ᱚᱲᱟᱜ ᱠᱟᱱᱟ᱾ ᱟᱞᱮ ᱚᱲᱟᱜ ᱫᱚ ᱦᱟᱱᱮ ᱛᱟᱨᱟ ᱚᱱᱟ ᱯᱟᱥᱴᱟ ᱨᱮ᱾ ᱟᱨ ᱱᱚᱣᱟ ᱥᱟᱢᱱᱟ ᱚᱲᱟᱜ ᱫᱚ ᱦᱟᱛᱚᱢ ᱛᱟᱠᱚ ᱚᱲᱟᱜ ᱠᱟᱱᱟ᱾ ᱟᱨ ᱵᱟᱦᱟ ᱛᱟᱠᱚ ᱧᱮᱞ ᱯᱮ, ᱛᱤᱱᱟᱹᱜ ᱪᱮᱦᱨᱟ ᱵᱟᱦᱟ ᱠᱟᱱᱟ ᱱᱚᱜᱼᱚᱭ ᱱᱚᱛᱮ᱾ ᱠᱟᱜᱚᱡᱽ ᱵᱟᱦᱟ, ᱪᱮᱫ ᱵᱟᱦᱟ ᱠᱚ ᱢᱮᱱᱟ? ᱠᱟᱜᱚᱡᱽ ᱵᱟᱦᱟ᱾ ᱟᱨ ᱱᱚᱛᱮ ᱨᱮ ᱟᱞᱮ ᱢᱟᱹᱭ ᱛᱤᱸᱜᱩ ᱟᱠᱟᱱᱟ, ᱤᱨᱤᱞ ᱠᱩᱲᱤ᱾ ᱛᱚ ᱱᱤᱛᱚᱜ ᱦᱟᱸᱜ ᱫᱟᱬᱟ ᱵᱟᱲᱟ ᱞᱮ ᱪᱟᱞᱟᱜ ᱠᱟᱱᱟ᱾ ᱛᱚ ᱪᱚᱞᱚ ᱵᱷᱤᱰᱤᱭᱳ ᱨᱮ ᱛᱟᱦᱮᱸ ᱠᱚᱜ ᱯᱮ ᱱᱟᱜ ᱛᱟᱵᱚᱱ, ᱟᱨ ᱚᱠᱟ ᱥᱮᱫ ᱫᱟᱬᱟᱱ ᱦᱟᱸᱜ ᱞᱮ ᱪᱟᱞᱟᱜ ᱠᱟᱱᱟ ᱫᱮᱠᱷᱟᱣ ᱟᱯᱮᱭᱟᱞᱤᱧ ᱢᱟᱲᱟᱝ ᱥᱮᱫ᱾ ᱵᱟᱦᱟ ᱧᱮᱞ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱫᱚ ᱟᱞᱮ ᱚᱲᱟᱜ ᱠᱟᱱᱟ ᱛᱟᱞᱮ, ᱟᱨ ᱪᱮᱫ ᱞᱮᱠᱟ ᱯᱚᱛᱟᱣ ᱟᱠᱟᱫ ᱞᱮ ᱧᱮᱞ ᱯᱮ᱾ ᱢᱟᱜ ᱢᱚᱬᱮ ᱡᱚᱠᱷᱚᱱ ᱞᱮ ᱯᱚᱛᱟᱣ ᱞᱮᱜᱼᱟ ᱛᱟᱦᱮᱸ ᱫᱚ, ᱟᱨ ᱧᱮᱞ ᱯᱮ ᱛᱤᱱᱟᱹᱜ ᱪᱮᱨᱦᱟ ᱧᱮᱞᱚᱜ ᱠᱟᱱᱟ᱾ ᱟᱨ ᱥᱟᱢᱱᱟ ᱥᱮᱫ ᱡᱷᱤ ᱛᱟᱠᱚ ᱚᱲᱟᱜ ᱪᱮᱫ ᱞᱮᱠᱟ ᱵᱮᱱᱟᱣ ᱟᱠᱟᱫ ᱠᱚ, ᱯᱚᱛᱟᱣ ᱟᱠᱟᱫ ᱠᱚ, ᱪᱚᱞᱚ ᱧᱮᱞ ᱡᱚᱜᱟ ᱵᱚ᱾ ᱟᱨ ᱪᱚᱞᱚ ᱵᱷᱤᱛᱨᱤ ᱥᱮᱫ ᱵᱚᱱ ᱧᱮᱞᱟ, ᱵᱷᱤᱛᱨᱤ ᱥᱮᱫ ᱪᱮᱫ ᱞᱮᱠᱟ ᱯᱚᱛᱟᱣ ᱟᱠᱟᱫ ᱞᱮ᱾ ᱛᱮᱦᱮᱧ ᱫᱚ ᱜᱩᱨᱤᱡ ᱵᱟᱲᱟᱭᱮᱫᱼᱟ ᱠᱚ᱾ ᱟᱨ ᱱᱚᱜᱼᱚᱭ ᱛᱟᱨᱟ ᱵᱟᱦᱟ, ᱱᱚᱰᱮ ᱢᱤᱫᱴᱟᱝ, ᱟᱨ ᱱᱚᱜᱼᱚᱭ ᱱᱚᱛᱮ ᱧᱮᱞ ᱯᱮ ᱵᱟᱦᱟ, ᱱᱚᱜᱼᱚᱭ᱾ ᱟᱨ ᱱᱚᱛᱮᱱᱟᱜ ᱫᱚ ᱱᱚᱜᱼᱚᱭ ᱱᱚᱝᱠᱟ᱾ ᱱᱚᱛᱮ ᱫᱚ ᱥᱤᱢᱯᱩᱞ ᱫᱷᱟᱨᱟ ᱜᱮ ᱵᱮᱱᱟᱣ ᱟᱠᱟᱱᱟ᱾ ᱵᱷᱳᱴ ᱠᱚ ᱠᱚᱭ ᱠᱚ᱾ ᱵᱷᱳᱴ ᱠᱷᱚᱡᱚᱜ ᱠᱚ ᱦᱤᱡᱩᱜ ᱠᱟᱱᱟ᱾ ᱡᱤᱱᱫᱟᱵᱟᱫ, ᱡᱤᱱᱫᱟᱵᱟᱫ᱾ ᱜᱤᱰᱤ ᱟᱠᱟᱫ ᱛᱟᱞᱮ᱾ ᱞᱮ ᱪᱟᱞᱟᱜ ᱠᱟᱱᱟ ᱚᱱᱟ ᱰᱩᱝᱨᱤ ᱥᱮᱫ᱾ ᱦᱟᱱᱮ ᱦᱟᱱᱛᱮ ᱰᱩᱝᱨᱤ ᱛᱮ, ᱦᱟᱱᱮ ᱛᱚᱨᱟ ᱰᱩᱝᱨᱤ ᱛᱟᱞᱮ᱾ ᱟᱨ ᱫᱟᱜ ᱱᱟᱦᱟᱜ ᱱᱤᱛᱚᱜ ᱫᱚᱞᱮ ᱤᱫᱤ ᱛᱚᱨᱟᱭᱟ ᱚᱱᱛᱮ, ᱧᱩ ᱥᱟᱱᱟ ᱞᱮᱭᱟ ᱯᱟᱪᱮᱫ ᱱᱩᱠᱤᱱ ᱜᱤᱫᱽᱨᱟᱹ ᱠᱚ, ᱵᱳᱛᱚᱞ ᱨᱮᱞᱮ ᱥᱟᱢᱵᱟᱣᱮᱫᱼᱟ᱾ ᱴᱟᱴᱟ᱾ ᱴᱟᱴᱟ᱾ ᱱᱩᱭ ᱫᱚ ᱨᱩᱣᱟᱹᱲ ᱠᱟᱱᱟ ᱛᱟᱞᱮ, ᱟᱞᱮ ᱫᱚ ᱛᱮᱦᱮᱧ ᱫᱚ ᱵᱟᱥᱟᱜ ᱠᱟᱱᱟᱞᱮ᱾ ᱴᱟᱴᱟ᱾ ᱴᱟᱴᱟ᱾ ᱪᱟᱞᱟᱜ ᱥᱟᱱᱟᱭ ᱠᱟᱱᱟ᱾ ᱱᱩᱭ ᱫᱚ ᱪᱟᱞᱟᱜ ᱠᱟᱱᱟᱭ, ᱟᱞᱮ ᱜᱮ ᱟᱹᱜᱩ ᱦᱚᱴᱚ ᱠᱟᱜ ᱞᱮᱭᱟᱭ᱾ ᱟᱨ ᱟᱞᱮ ᱫᱚ ᱱᱟᱦᱟᱜ ᱵᱟᱥᱟᱜ ᱟᱞᱮ ᱵᱟᱨᱥᱤᱧ ᱜᱟᱱ ᱟᱹᱛᱩ ᱨᱮ, ᱟᱞᱮ ᱟᱹᱛᱩ ᱨᱮ᱾ ᱛᱚ ᱱᱤᱛᱚᱜ ᱫᱚ ᱫᱮᱞᱟ ᱪᱟᱞᱟᱜ ᱟᱵᱚᱱ ᱢᱟᱲᱟᱝ ᱥᱮᱫ, ᱰᱩᱝᱨᱤ ᱫᱟᱬᱟᱱ ᱦᱟᱱᱮ ᱦᱟᱱᱛᱮ᱾ ᱱᱩᱭ ᱛᱟᱨᱟ ᱛᱟᱞᱮ ᱢᱤᱫᱴᱟᱝ ᱤᱨᱤᱞ ᱠᱩᱲᱤ ᱵᱟᱦᱟ ᱥᱟᱵ ᱟᱛᱮ᱾ ᱟᱨ ᱪᱚᱞᱚ ᱱᱟᱦᱟᱜ ᱩᱱᱤ ᱦᱟᱛᱚᱢ ᱥᱟᱞᱟᱜ ᱤᱧ ᱫᱮᱠᱷᱟᱣ ᱦᱚᱪᱚ ᱯᱮᱭᱟ᱾ ᱱᱩᱠᱤᱱ ᱫᱚ ᱱᱟᱦᱟᱜ ᱦᱩᱭᱩᱜ ᱠᱟᱱᱟ ᱠᱤᱱ ᱦᱟᱛᱚᱢ ᱛᱤᱠᱤᱱ ᱠᱟᱱᱟ ᱱᱟᱦᱟᱜ ᱠᱤᱱ, ᱢᱟᱨᱟᱝ ᱠᱤᱱ ᱦᱟᱛᱚᱢ᱾ ᱟᱨ ᱱᱩᱠᱤᱱ ᱫᱚ ᱠᱩᱞᱟᱹᱭ ᱵᱤᱨᱟᱹ ᱨᱮ ᱱᱟᱦᱟᱜ ᱛᱟᱠᱚ ᱚᱲᱟᱜ ᱫᱚ᱾ ᱴᱷᱤᱠᱟᱹ ᱟᱠᱟᱫ ᱠᱤᱱ ᱜᱮᱭᱟ ᱱᱟᱦᱟᱜ ᱯᱮ ᱯᱟᱞᱮ ᱫᱚ, ᱥᱤᱝᱜᱟᱨ ᱯᱚᱱᱰᱤᱛ ᱥᱚᱨᱮᱱ ᱵᱮᱴᱟ ᱛᱟᱹᱠᱤᱱ ᱱᱟᱦᱟᱜ, ᱩᱱᱤ ᱜᱚᱲᱚᱢ ᱵᱩᱰᱷᱤ ᱟᱭᱳ ᱠᱟᱱᱟᱭ ᱱᱟᱦᱟᱜ ᱱᱩᱭ ᱫᱚ, ᱟᱞᱮᱭᱤᱡ ᱦᱟᱛᱚᱢ ᱠᱟᱱᱟᱭ᱾ ᱛᱚ ᱦᱮᱡ ᱟᱠᱟᱱᱟᱞᱮ ᱯᱮᱲᱟ, ᱢᱟᱜᱽ ᱢᱟᱥ ᱞᱮ ᱦᱮᱡ ᱟᱠᱟᱱᱟ᱾ ᱦᱳᱭ᱾ ᱢᱟᱜᱽ ᱢᱟᱥ ᱞᱮ ᱦᱮᱡ ᱟᱠᱟᱱᱟ, ᱟᱫᱚ ᱱᱤᱛᱚᱜ ᱫᱚ ᱱᱟᱛᱮ ᱫᱟᱬᱟᱱ ᱞᱮ ᱥᱮᱱᱚᱜ ᱠᱟᱱᱟ᱾ ᱟᱫᱚ ᱢᱩᱡ ᱟᱲᱟᱜ ᱥᱮᱫ ᱦᱩᱱᱟᱹᱝ ᱞᱮ ᱢᱚᱱᱮᱭᱮᱜᱼᱟ, ᱟᱫᱚ ᱟᱹᱭᱩᱵ ᱡᱟᱣᱨᱟᱜ ᱠᱟᱱᱟ, ᱰᱩᱝᱨᱤ ᱠᱚ ᱱᱚᱛᱮ ᱢᱮᱱᱟᱜᱼᱟ᱾ ᱯᱟᱪᱷᱮ ᱵᱟᱱᱟ ᱠᱚᱠᱚ ᱚᱰᱚᱠᱚᱜᱼᱟ, ᱚᱱᱟ ᱵᱩᱡᱷᱟᱹᱣ ᱠᱟᱛᱮ ᱦᱟᱯᱮ ᱟᱛᱨᱟ ᱦᱚᱨ ᱠᱷᱚᱱ ᱨᱮᱦᱚᱸ ᱞᱮ ᱨᱩᱣᱟᱹᱲᱟ᱾ ᱦᱳᱭ, ᱱᱚᱛᱮ ᱟᱞᱮ ᱥᱮᱫ ᱫᱚ ᱟᱹᱰᱤ ᱥᱚᱠᱛᱚ ᱵᱟᱱᱟ ᱦᱚᱸᱠᱚ ᱚᱰᱚᱠᱚᱜ ᱜᱮᱭᱟ᱾ ᱱᱚᱣᱟ ᱰᱩᱝᱨᱤ ᱠᱚᱨᱮ ᱦᱚᱸᱠᱚ ᱵᱟᱥᱟᱜ ᱠᱟᱱ ᱜᱮᱭᱟ᱾ ᱚᱱᱟ ᱠᱷᱟᱹᱛᱤᱨ ᱢᱮᱱᱮᱫᱼᱟ ᱞᱮ, ᱧᱮᱞ ᱟᱞᱮ ᱱᱟᱦᱟᱜ, ᱡᱩᱫᱤ ᱱᱟᱦᱟᱜ ᱵᱟᱞᱮ ᱵᱚᱛᱚᱨᱚᱜ ᱠᱷᱟᱱ ᱞᱮ ᱥᱤᱫ ᱛᱟᱨᱟᱭᱟ, ᱟᱨ ᱡᱩᱫᱤ ᱵᱚᱛᱚᱨ ᱜᱮ ᱱᱟᱦᱟᱜ ᱞᱮ ᱵᱩᱡᱷᱟᱹᱣ ᱠᱷᱟᱱ ᱫᱚ ᱱᱟᱦᱟᱜ ᱨᱩᱣᱟᱹᱲᱟ᱾ ᱨᱩᱣᱟᱹᱲᱟᱞᱮ᱾ ᱦᱳᱭ᱾ ᱟᱨ ᱱᱚᱜᱼᱚᱭ ᱱᱚᱛᱮ ᱨᱮ ᱵᱩᱨᱩ ᱧᱮᱞ ᱯᱮ, ᱵᱩᱨᱩ᱾ ᱵᱩᱨᱩ ᱢᱮᱱᱟᱜᱼᱟ ᱥᱚᱛᱚ ᱜᱮ᱾ ᱚᱱᱮ ᱱᱚᱜᱼᱚᱭ ᱱᱚᱰᱮ ᱢᱮᱱᱟᱜᱼᱟ ᱛᱟᱞᱮ᱾ ᱚᱱᱟ ᱵᱩᱨᱩ ᱥᱮᱫ ᱞᱮ ᱪᱟᱞᱟᱜ ᱠᱟᱱᱟ᱾ ᱦᱳᱭ᱾ ᱟᱞᱮ ᱱᱚᱛᱮ ᱠᱚᱠᱚ ᱦᱤᱡᱩᱜᱼᱟ ᱥᱮ ᱵᱟᱱᱟ ᱠᱚ, ᱮᱱᱠᱷᱟᱱ ᱫᱚ ᱵᱚᱛᱚᱨ ᱫᱷᱟᱨᱟ ᱜᱮᱞᱮ ᱵᱩᱡᱷᱟᱹᱣᱟ᱾ ᱦᱳᱭ, ᱟᱨ ᱦᱟᱱᱮ ᱦᱟᱱᱟ ᱫᱚ ᱦᱩᱭᱩᱜ ᱠᱟᱱᱟ ᱯᱟᱨᱣᱟ ᱵᱩᱨᱩ᱾ ᱯᱟᱨᱣᱟ ᱵᱩᱨᱩ ᱠᱟᱱᱟ, ᱚᱸᱰᱮ ᱫᱚ ᱥᱮᱸᱫᱽᱨᱟ ᱠᱚᱦᱚᱸ ᱦᱩᱭᱩᱜ ᱜᱮᱭᱟ ᱱᱟᱦᱟᱜ᱾ ᱟᱨ ᱡᱩᱫᱤ ᱟᱨᱦᱚᱸ ᱡᱟᱦᱟᱸ ᱛᱤᱥ ᱡᱩᱫᱤ ᱯᱟᱨᱣᱟ ᱵᱩᱨᱩ ᱥᱮᱸᱫᱽᱨᱟ ᱠᱚ ᱦᱩᱭᱩᱜᱼᱟ, ᱮᱱᱠᱷᱟᱱ ᱫᱚ ᱱᱟᱦᱟᱜ ᱦᱤᱡᱩᱜᱼᱟ ᱱᱟᱦᱟᱜ ᱞᱮ, ᱩᱱ ᱡᱚᱠᱷᱚᱱ ᱱᱟᱦᱟᱜ ᱵᱞᱚᱜ ᱵᱷᱤᱰᱤᱭᱳ ᱵᱮᱱᱟᱣ ᱠᱟᱛᱮᱧ ᱫᱮᱠᱷᱟᱣ ᱟᱯᱮᱭᱟ ᱱᱟᱦᱟᱜ᱾ ᱚᱸᱰᱮ ᱦᱚᱸ ᱟᱹᱰᱤ ᱵᱷᱤᱲᱚᱜ ᱜᱮᱭᱟ ᱠᱚ ᱯᱟᱨᱣᱟ ᱵᱩᱨᱩ ᱥᱮᱸᱫᱽᱨᱟ ᱨᱮᱦᱚᱸ᱾ ᱟᱨ ᱵᱤᱴᱤ ᱛᱤᱠᱤᱱ ᱧᱮᱞ ᱠᱤᱱ ᱯᱮ, ᱱᱩᱭ ᱫᱚ, ᱱᱩᱭ ᱢᱤᱫᱴᱟᱝ ᱟᱨ ᱢᱤᱫᱴᱟᱝ ᱱᱩᱭ ᱢᱤᱫᱴᱟᱝ ᱵᱤᱴᱤ ᱥᱤᱞᱩ, ᱥᱤᱞᱩ ᱵᱤᱴᱤ ᱠᱟᱱᱟ᱾ ᱥᱤᱞᱩ ᱠᱟᱱᱟ ᱱᱩᱭ ᱫᱚ᱾ ᱥᱤᱞᱩ ᱠᱟᱱᱟᱭ, ᱦᱚᱸ᱾ ᱥᱤᱞᱩ ᱠᱟᱱᱟᱭ ᱪᱮ? ᱟᱨ ᱡᱚᱛᱚ ᱦᱚᱲ ᱱᱩᱭ ᱥᱤᱞᱩ ᱫᱚ ᱵᱟᱝ᱾ ᱱᱩᱭ ᱫᱚ ᱛᱟᱞᱮ ᱠᱟᱠᱟ ᱠᱟᱱᱟᱭ ᱟᱞᱮᱭᱤᱡ ᱜᱮ, ᱟᱨ ᱵᱩᱥᱩᱵ ᱟᱹᱜᱩᱭ ᱪᱟᱞᱟᱜ ᱠᱟᱱᱟ᱾ ᱚᱠᱟᱛᱮ ᱠᱟᱠᱟ? ᱵᱩᱥᱩᱵ ᱟᱹᱜᱩᱭᱮᱫᱼᱟ᱾ ᱟᱪᱪᱷᱟ, ᱱᱚᱣᱟ ᱫᱚ ᱟᱞᱮᱭᱟᱜ ᱠᱷᱟᱹᱨᱟᱹᱭ ᱜᱮ, ᱱᱚᱜᱼᱚᱭ ᱱᱚᱰᱮ᱾ ᱟᱨ ᱰᱟᱹᱝᱨᱤ ᱡᱚᱠᱷᱟᱨ ᱱᱩᱠᱤᱱ ᱠᱟᱠᱟ ᱛᱟᱹᱠᱤᱱ ᱫᱚ ᱵᱩᱥᱩᱵ ᱱᱟᱦᱟᱜ ᱠᱤᱱ ᱤᱫᱤᱭᱮᱫᱼᱟ ᱱᱚᱰᱮ ᱠᱷᱚᱱᱟᱜ᱾ ᱟᱞᱮ ᱫᱚ ᱱᱚᱰᱮ ᱜᱮ ᱠᱷᱟᱹᱨᱟᱹᱭᱟᱞᱮ ᱡᱟᱹᱥᱛᱤ, ᱵᱟᱹᱫᱽ ᱨᱮᱜᱮ᱾ ᱪᱟᱞᱟᱜᱼᱟ ᱪᱚᱦᱚᱞ ᱪᱚᱦᱚᱞ᱾ ᱦᱳᱭ᱾ ᱛᱤᱱᱟᱹᱜ ᱪᱮᱦᱨᱟ ᱠᱤᱱ ᱥᱮᱨᱮᱧᱮᱜᱼᱟ ᱱᱩᱠᱤᱱ᱾ ᱟᱢᱟᱜ ᱢᱟᱹᱪᱷᱤ ᱨᱮᱦᱚᱸ ᱜᱟᱛᱮ ᱟᱢᱜᱮ ᱠᱷᱚᱡᱽ ᱢᱮ, ᱢᱩᱪᱟᱹᱫ ᱨᱮᱦᱚᱸ ᱟᱢᱟᱜ ᱫᱩᱞᱟᱹᱲ ᱢᱮᱱᱟᱜᱼᱟ, ᱜᱟᱛᱮ ᱫᱩᱞᱟᱹᱲ ᱨᱮᱦᱚᱸ ᱟᱢᱟᱜ ᱟᱢᱜᱮ ᱠᱷᱚᱡᱽ ᱢᱮ᱾ ᱥᱮᱨᱮᱧᱮᱜᱼᱟᱭ᱾ ᱟᱨ ᱱᱚᱛᱮ ᱫᱚ ᱥᱚᱲᱚᱠ ᱠᱚᱠᱚ ᱵᱮᱱᱟᱣᱮᱜᱼᱟ, ᱨᱳᱰ ᱠᱚ᱾ ᱟᱨ ᱱᱚᱛᱮ ᱫᱚ ᱥᱤᱫᱷᱟᱹ ᱪᱟᱞᱟᱣ ᱠᱟᱱᱟ ᱱᱟᱦᱟᱜ ᱡᱷᱟᱲᱠᱷᱚᱸᱰ᱾ ᱱᱚᱜᱼᱚᱭ ᱱᱚᱣᱟ ᱰᱩᱝᱨᱤ ᱜᱮ ᱱᱟᱦᱟᱜ ᱥᱤᱢᱟᱹ ᱫᱚ ᱱᱟᱦᱟᱜ, ᱟᱨ ᱦᱟᱱᱟ ᱯᱟᱥᱴᱟ ᱫᱚ ᱱᱟᱦᱟᱜ ᱡᱷᱟᱲᱠᱷᱚᱸᱰ ᱠᱟᱱᱟ, ᱱᱮᱰ ᱫᱷᱟᱹᱵᱤᱡ ᱜᱮ ᱱᱟᱦᱟᱜ ᱳᱰᱤᱥᱟ ᱫᱚ᱾ ᱟᱨ ᱦᱳᱭ, ᱟᱞᱮ ᱫᱚ ᱵᱚᱰᱚᱨ ᱥᱤᱢᱟᱹ ᱦᱚᱲ ᱠᱟᱱᱟ ᱱᱟᱦᱟᱜ ᱞᱮ᱾ ᱟᱨ ᱚᱱᱛᱮ ᱫᱚ ᱪᱟᱞᱟᱣ ᱠᱟᱱᱟ ᱫᱤᱜᱷᱤᱭᱟᱹ ᱵᱮᱲᱟ, ᱫᱤᱜᱷᱤᱭᱟᱹ ᱵᱮᱲᱟ ᱥᱮᱫ ᱪᱟᱞᱟᱣ ᱠᱟᱱᱟ᱾ ᱵᱟᱯᱮ ᱛᱷᱟᱯᱟ ᱦᱩᱭ ᱟᱠᱟᱫ ᱜᱮᱭᱟ? ᱚ ᱦᱚᱸ, ᱢᱟᱢᱤ ᱛᱤᱠᱤᱱ ᱫᱚ ᱦᱩᱲᱩ ᱠᱤᱱ ᱛᱷᱟᱯᱟᱭᱮᱫᱼᱟ ᱛᱟᱦᱮᱸ ᱫᱚ, ᱟᱨ ᱱᱤᱛᱚᱜ ᱮᱱᱟᱝ ᱠᱤᱱ ᱨᱩᱣᱟᱹᱲ ᱠᱟᱱᱟ ᱦᱩᱲᱩ ᱛᱷᱟᱯᱟ ᱠᱷᱚᱱᱟᱜ᱾ ᱟᱨ ᱛᱤᱱᱟᱹᱜ ᱜᱟᱱ ᱢᱮᱱᱟᱜᱼᱟ ᱛᱟᱯᱮ? ᱰᱷᱮᱨ ᱜᱮ ᱢᱮᱱᱟᱜᱼᱟ ᱜᱚ᱾ ᱚ ᱦᱚᱸ᱾ ᱟᱞᱮ ᱟᱯᱮ ᱞᱮ ᱧᱮᱧᱮᱞ ᱞᱮ ᱦᱤᱡᱩᱜ ᱠᱟᱱᱟ᱾ ᱦᱳᱭ, ᱧᱮᱞ ᱞᱮ ᱦᱤᱡᱩᱜ ᱠᱟᱱᱟ᱾ ᱦᱳᱭ᱾ ᱟᱞᱮ ᱦᱮᱡ ᱮᱱᱟ ᱟᱞᱮᱭᱟᱜ ᱠᱷᱟᱹᱨᱟᱹᱭ, ᱟᱨ ᱧᱮᱞ ᱯᱮ ᱟᱞᱮᱭᱟᱜ ᱵᱩᱥᱩᱵ ᱪᱮᱫ ᱞᱮᱠᱟ ᱦᱟᱱᱛᱮ ᱱᱟᱛᱮ ᱟᱹᱛᱷᱟᱹᱣᱲᱤ, ᱚᱱᱟ ᱱᱚᱜᱼᱚᱭ ᱱᱚᱣᱟ ᱰᱩᱝᱨᱤ ᱞᱮᱠᱟ ᱜᱮᱠᱚ ᱵᱟᱹᱭᱥᱟᱹᱣ ᱟᱠᱟᱜᱼᱟ, ᱢᱮᱥᱤᱱ ᱦᱚᱪᱚ ᱟᱠᱟᱫ ᱛᱟᱠᱚ, ᱮᱱᱠᱷᱟᱱ ᱫᱚ ᱦᱟᱱᱛᱮ ᱱᱟᱛᱮ ᱪᱟᱵᱟ ᱟᱠᱟᱜᱼᱟ ᱠᱚ᱾ ᱱᱚᱜᱼᱚᱭ ᱧᱮᱞ ᱯᱮ᱾ ᱡᱟᱦᱟᱸᱭ ᱫᱚ ᱢᱩᱞᱟᱹ ᱞᱮ ᱨᱚᱦᱚᱭ ᱞᱟᱜᱼᱟ ᱟᱨ ᱱᱤᱛᱚᱝ ᱫᱚ ᱦᱟᱱᱮ ᱡᱚ ᱟᱠᱟᱱᱟ᱾ ᱦᱟᱱᱛᱮ ᱥᱚᱠᱛᱚ ᱵᱟᱦᱟ ᱟᱠᱟᱱᱟ ᱦᱟᱱᱛᱮ᱾ ᱱᱚᱜᱼᱚᱭ ᱧᱮᱞ ᱯᱮ ᱪᱮᱫ ᱞᱮᱠᱟ ᱵᱟᱦᱟ ᱪᱟᱵᱟ ᱟᱠᱟᱱᱟ ᱱᱤᱛᱚᱜ ᱫᱚ ᱡᱚᱛᱚ᱾ ᱱᱩᱠᱩ ᱫᱚ ᱟᱞᱮ ᱨᱤᱱ ᱜᱮᱰᱮ ᱠᱟᱱᱟ ᱠᱚ, ᱟᱨ ᱛᱟᱦᱮᱸᱫ ᱞᱮ ᱤᱫᱤ ᱞᱮᱫ ᱠᱚᱣᱟ, ᱩᱱᱠᱩ ᱦᱤᱡᱩᱜ ᱠᱟᱱᱟ ᱠᱚ᱾ ᱡᱤᱞᱤᱧ ᱢᱟ ᱡᱟᱦᱟᱸ ᱨᱮᱜᱮ ᱪᱩᱞᱦᱟᱹ ᱫᱩᱣᱟᱹᱨᱮᱢ ᱛᱟᱦᱮᱱ ᱨᱮᱦᱚᱸ, ᱡᱤᱞᱤᱧ ᱫᱚ ᱱᱤᱛᱚᱝ ᱫᱚ ᱚᱠᱚ ᱠᱟᱛᱷᱟ ᱛᱮᱠᱷᱟᱱ ᱚᱱᱟ ᱫᱚ ᱴᱷᱤᱠ ᱜᱮᱭᱟ, ᱟᱵᱚ ᱦᱚᱸ ᱚᱲᱟᱜ ᱦᱚᱸ ᱵᱟᱞᱮ ᱧᱟᱢ ᱞᱟᱜᱼᱟ᱾ ᱟᱨ ᱱᱚᱛᱮ ᱟᱹᱭᱩᱵᱚᱜ ᱠᱟᱱᱟ, ᱚᱱᱟ ᱛᱮᱞᱮ ᱨᱩᱣᱟᱹᱲ ᱡᱚᱝ ᱠᱟᱱᱟ ᱱᱤᱛᱚᱜ ᱫᱚ ᱚᱲᱟᱜ ᱛᱮ᱾ ᱦᱳᱭ, ᱧᱤᱫᱟᱹᱜ ᱠᱟᱱᱟ ᱥᱮ᱾ ᱧᱤᱫᱟᱹᱜ ᱠᱟᱱᱟ, ᱰᱩᱝᱨᱤ ᱢᱮᱱᱟᱜᱼᱟ, ᱱᱚᱛᱮ ᱵᱟᱱᱟ ᱠᱚᱠᱚ ᱟᱬᱜᱚᱱᱟ, ᱰᱤᱰᱷᱟᱹᱲᱤ ᱦᱚᱸ ᱵᱤᱞᱤᱜ ᱠᱟᱱᱟ᱾ ᱰᱤᱰᱷᱟᱹᱲᱤ ᱡᱚᱢ ᱠᱚ ᱦᱤᱡᱩᱜᱼᱟ ᱟᱬᱜᱟᱛ ᱠᱷᱚᱱᱟᱜ᱾ ᱦᱳᱭ᱾ ᱦᱳᱭ᱾ ᱚᱱᱟ ᱠᱷᱟᱹᱛᱤᱨ ᱡᱟᱹᱥᱛᱤ ᱟᱹᱭᱩᱵ ᱫᱷᱟᱹᱵᱤᱡ ᱫᱚ ᱵᱟᱞᱮ ᱛᱟᱦᱮᱱ ᱠᱟᱱᱟ᱾ ᱛᱟᱦᱮᱱ ᱠᱟᱱᱟ, ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱦᱳᱭ᱾ ᱛᱚ, ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱨᱩᱣᱟᱹᱲ ᱠᱟᱱᱟ ᱱᱟᱦᱟᱜ᱾ ᱟᱨ ᱟᱹᱞᱤᱧᱟᱜ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱥᱟᱵᱥᱠᱨᱟᱭᱤᱵ ᱛᱚᱨᱟ ᱠᱟᱜ ᱯᱮ ᱛᱟᱹᱞᱤᱧ ᱦᱟᱸᱜ ᱟᱹᱞᱤᱧᱟᱜ ᱪᱮᱱᱮᱞ᱾ ᱤᱱᱟᱹ ᱫᱚ ᱟᱨᱦᱚᱸ ᱱᱚᱝᱠᱟᱱ ᱜᱮ ᱱᱟᱣᱟ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱟᱨ ᱟᱯᱮ ᱧᱮᱞ ᱫᱟᱲᱮᱭᱟᱜᱼᱟ ᱯᱮ᱾ ᱛᱚ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱵᱟᱭ ᱟᱨ ᱡᱚᱦᱟᱨ᱾ ᱵᱟᱝ, ᱢᱟᱱᱮ ᱪᱮᱫ ᱦᱚᱭᱛᱳ ᱵᱟᱝ᱾